ᱦᱮᱞᱳ, ᱦᱟᱭ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱭ ᱱᱟᱯᱟᱭ ᱜᱮ ᱢᱮᱱᱟᱜ ᱯᱮᱭᱟ, ᱚᱱᱟ ᱥᱟᱶᱛᱮ ᱤᱧ ᱦᱚᱸ ᱵᱮᱥ ᱜᱮ ᱢᱤᱱᱟᱹᱧᱟ᱾ ᱟᱨ ᱡᱟᱣ ᱫᱤᱱ ᱞᱮᱠᱟ ᱜᱮ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱥᱮᱴᱮᱨ ᱟᱠᱟᱱᱟ ᱟᱯᱮ ᱠᱚ ᱥᱟᱢᱟᱝ ᱨᱮ᱾ ᱟᱨ ᱥᱟᱱᱟᱢ ᱧᱮᱧᱮᱞᱤᱭᱟᱹ ᱵᱚᱭᱦᱟ ᱠᱚ ᱟᱨ ᱥᱟᱱᱟᱢ ᱜᱟᱛᱮ ᱠᱚ, ᱱᱚᱣᱟ ᱠᱩᱭᱤᱡᱽ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱱ ᱠᱟᱱᱟ᱾ ᱢᱟ ᱮᱱᱠᱷᱟᱱ ᱟᱨ ᱵᱟᱝ ᱚᱠᱛᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱜᱮ᱾ ᱠᱩᱠᱞᱤ ᱨᱮᱭᱟᱜ ᱛᱮᱞᱟ ᱵᱚᱱ ᱮᱢ ᱠᱟᱜᱼᱟ, ᱛᱚ ᱥᱟᱱᱟᱢ ᱦᱚᱲ ᱜᱮ ᱟᱹᱰᱤ ᱱᱟᱯᱟᱭ ᱵᱮᱥ ᱵᱚᱱ ᱮᱢ ᱠᱟᱜᱼᱟ᱾ ᱟᱨ ᱱᱚᱝᱠᱟ ᱜᱮ ᱠᱩᱠᱞᱤ ᱨᱮᱭᱟᱜ ᱛᱮᱞᱟ ᱮᱢ ᱛᱟᱵᱚᱱ ᱯᱮ᱾ ᱱᱟᱢᱵᱟᱨ ᱨᱮ ᱡᱟᱦᱟᱸ ᱠᱩᱠᱞᱤ ᱛᱟᱦᱮᱸ ᱠᱟᱱᱟ ᱚᱱᱟ ᱨᱮᱭᱟᱜ ᱛᱮᱞᱟ, ᱟᱨ ᱚᱠᱚᱭ ᱪᱮᱫ ᱞᱮᱠᱟ ᱵᱚᱱ ᱠᱚᱢᱮᱱᱴ ᱠᱟᱜᱼᱟ, ᱱᱩᱠᱩᱣᱟᱜ ᱠᱚᱢᱮᱱᱴ ᱵᱚᱱ ᱧᱮᱞᱟ᱾ ᱛᱚᱵᱮ ᱫᱮᱞᱟ ᱱᱚᱣᱟ ᱥᱠᱨᱤᱱ ᱨᱮᱵᱚᱱ ᱧᱮᱞ ᱞᱮᱢᱟ᱾ ᱯᱷᱟᱥᱴ ᱨᱮ ᱠᱚᱢᱮᱱᱴ ᱠᱟᱜ ᱯᱷᱟᱥᱴ ᱫᱤᱯᱟᱞᱤ ᱢᱩᱨᱢᱩ, ᱛᱤᱱ ᱨᱚᱠᱚᱢ ᱚᱞ ᱠᱟᱜᱼᱟᱭ, ᱯᱮ ᱨᱚᱠᱚᱢ, ᱢᱟᱱᱮ ᱜᱩᱨᱤᱡ ᱫᱟᱜ ᱟᱨ ᱥᱟᱥᱟᱝ ᱫᱟᱜ ᱟᱨ ᱛᱚᱣᱟ ᱫᱟᱜ᱾ ᱦᱤᱡᱩᱜ ᱠᱟᱱᱟᱭ PS production, ᱚᱞ ᱠᱟᱜᱼᱟᱭ ᱯᱩᱞᱟᱹ ᱫᱟᱜ, ᱯᱩᱞᱟᱹ ᱜᱩᱨᱤᱡ ᱫᱟᱜ᱾ ᱢᱚᱛᱞᱚᱵ ᱛᱷᱚᱲᱟ ᱥᱟᱱᱛᱟᱞᱤ ᱛᱮ ᱵᱟᱱᱟᱢ ᱜᱟᱹᱞᱛᱤ ᱦᱩᱭ ᱠᱟᱱ ᱛᱟᱭᱟ᱾ ᱱᱚᱣᱟ ᱫᱚ ᱟᱥᱚᱞᱮ ᱯᱩᱭᱞᱟᱹ ᱦᱩᱭᱩᱜᱼᱟ, ᱛᱚ ᱯᱩᱭᱞᱟᱹ ᱜᱩᱨᱤᱡ ᱫᱟᱜ, ᱥᱟᱥᱟᱝ ᱫᱟᱜ᱾ ᱤᱱᱟᱹ ᱛᱟᱭᱚᱢ ᱟᱨ ᱢᱤᱫ ᱦᱚᱲ ᱠᱚᱢᱮᱱᱴ ᱠᱟᱜᱼᱟ, ᱡᱟᱦᱟᱸᱭ ᱫᱚ ᱧᱩᱛᱩᱢ ᱦᱩᱭᱩᱜ ᱠᱟᱱ ᱛᱟᱭᱟ ᱦᱮᱢᱞᱟᱞ ᱢᱟᱨᱰᱤ᱾ ᱛᱚ ᱦᱮᱢᱞᱟᱞ ᱢᱟᱨᱰᱤ ᱠᱚᱢᱮᱱᱴ ᱠᱟᱜᱼᱟ, ᱯᱷᱟᱥᱴ ᱠᱚᱢᱮᱱᱴ ᱠᱟᱜᱼᱟᱭ ᱞᱟᱦᱟᱛᱮ ᱫᱟᱜ, ᱜᱩᱨᱤᱡ ᱫᱟᱜ, ᱟᱨ ᱫᱤᱛᱤᱭᱚ ᱱᱟᱢᱵᱟᱨ ᱨᱮ ᱠᱚᱢᱮᱱᱴ ᱠᱟᱜᱼᱟᱭ ᱥᱟᱥᱟᱝ ᱫᱟᱜ᱾ ᱛᱚ ᱦᱮᱢᱞᱟᱞ ᱢᱟᱨᱰᱤ, ᱟᱹᱰᱤ ᱟᱹᱰᱤ ᱥᱟᱨᱦᱟᱣ ᱱᱚᱣᱟ ᱠᱚᱢᱮᱱᱴ ᱞᱟᱹᱜᱤᱫ᱾ ᱟᱨ ᱤᱱᱟᱹ ᱛᱟᱭᱚᱢ ᱟᱨ ᱢᱤᱫ ᱦᱚᱲ ᱠᱚᱢᱮᱱᱴ ᱠᱟᱫᱟᱭ ᱦᱮᱢᱞᱟᱞ ᱯᱟᱣᱨᱤᱭᱟ, ᱥᱟᱥᱟᱝ ᱫᱟᱜ᱾ ᱛᱚ ᱦᱮᱢᱞᱟᱞ ᱯᱟᱣᱨᱤᱭᱟ, ᱟᱹᱰᱤ ᱟᱹᱰᱤ ᱥᱟᱨᱦᱟᱣ ᱟᱢ ᱦᱚᱸ ᱠᱚᱢᱮᱱᱴ ᱞᱟᱹᱜᱤᱫ᱾ ᱟᱨ ᱤᱱᱟᱹ ᱛᱟᱭᱚᱢ ᱟᱨ ᱢᱤᱫ ᱦᱚᱲ ᱠᱚᱢᱮᱱᱴ ᱠᱟᱜ ᱛᱟᱵᱚᱱᱟᱭ ᱡᱚᱭᱫᱮᱵ ᱰᱟᱱᱥ ᱚᱯᱷᱤᱥᱤᱭᱟᱞ᱾ ᱛᱚ ᱡᱚᱭᱫᱮᱵ ᱰᱟᱱᱥ ᱚᱯᱷᱤᱥᱤᱭᱟᱞ, ᱡᱟᱦᱟᱸᱭ ᱫᱚ ᱥᱮᱠᱮᱱᱰ ᱥᱤᱨᱯᱟᱹ ᱦᱟᱸᱥᱫᱟ ᱵᱞᱚᱠ ᱯᱩᱨᱩᱞᱤᱭᱟᱹ ᱯᱟᱦᱴᱟ ᱠᱷᱚᱱ ᱥᱮᱠᱮᱱᱰ ᱥᱤᱨᱯᱟᱹᱭ ᱦᱟᱢᱮᱴ ᱞᱮᱜᱼᱟ, ᱛᱚ ᱩᱱᱤ ᱠᱟᱱ ᱜᱮᱭᱟᱭ᱾ ᱛᱚ ᱡᱚᱭᱫᱮᱵ ᱰᱟᱱᱥ ᱚᱯᱷᱤᱥᱤᱭᱟᱞ ᱠᱚᱢᱮᱱᱴ ᱠᱟᱜᱼᱟᱭ ᱥᱟᱥᱟᱝ ᱫᱟᱜ᱾ ᱤᱱᱟᱹ ᱛᱟᱭᱚᱢ ᱟᱨ ᱢᱤᱫ ᱦᱚᱲ ᱢᱮᱱᱟᱭ ᱠᱟᱫᱮᱭᱟ, ᱡᱟᱦᱟᱸᱭ ᱫᱚ ᱦᱩᱭᱩᱜ ᱠᱟᱱᱟᱭ ᱦᱟᱸᱥᱫᱟ ᱚᱯᱷᱤᱥᱤᱭᱟᱞ YT᱾ ᱩᱱᱤ ᱠᱚᱢᱮᱱᱴ ᱠᱟᱜ ᱛᱟᱵᱚᱱᱟ ᱟᱵᱚᱣᱟᱜ ᱢᱟᱱᱮ ᱥᱟᱥᱟᱝ ᱫᱟᱜ ᱟᱨ ᱦᱟᱺᱰᱤ᱾ ᱟᱨ ᱤᱱᱟᱹ ᱛᱟᱭᱚᱢ ᱟᱨ ᱢᱤᱫ ᱦᱚᱲ ᱢᱮᱱᱟᱭ ᱠᱟᱫᱮᱭᱟ, ᱡᱟᱦᱟᱸᱭ ᱫᱚ ᱦᱩᱭᱩᱜ ᱠᱟᱱᱟᱭ ᱠᱟᱞᱮᱥᱥᱚᱨ ᱦᱟᱸᱥᱫᱟ, ᱠᱚᱢᱮᱱᱴ ᱠᱟᱜᱼᱟᱭ ᱥᱟᱥᱟᱝ ᱫᱟᱜ᱾ ᱤᱱᱟᱹ ᱛᱟᱭᱚᱢ ᱟᱨ ᱢᱤᱫ ᱦᱚᱲ ᱠᱚᱢᱮᱱᱴ ᱠᱟᱫᱟ, ᱞᱟᱥᱴ ᱠᱚᱢᱮᱱᱴ ᱠᱟᱜ ᱛᱟᱵᱚᱱᱟᱭ ᱦᱮᱢᱚᱱᱛᱚ ᱥᱚᱨᱮᱱ ᱚᱯᱷᱤᱥᱤᱭᱟᱞ, ᱱᱩᱭ ᱠᱚᱢᱮᱱᱴ ᱠᱟᱜᱼᱟ ᱥᱟᱥᱟᱝ ᱫᱟᱜ᱾ ᱛᱚ ᱥᱟᱱᱟᱢ ᱠᱚᱴᱷᱮᱱ ᱜᱮ ᱟᱥᱚᱜ ᱟᱹᱧ ᱡᱮ ᱱᱚᱝᱠᱟ ᱟᱹᱰᱤ ᱟᱹᱰᱤ ᱵᱮᱥ ᱯᱮ ᱠᱚᱢᱮᱱᱴ ᱠᱟᱜᱼᱟ, ᱢᱮᱱᱠᱷᱟᱱ ᱱᱚᱣᱟ ᱠᱚᱢᱮᱱᱴ ᱨᱮᱭᱟᱜ ᱥᱟᱹᱦᱤ ᱮᱱᱥᱟᱨ ᱫᱚ ᱥᱟᱱᱟᱢ ᱠᱚᱜᱮ ᱛᱷᱚᱲᱟ ᱜᱟᱹᱞᱛᱤ ᱵᱚᱱ ᱮᱢ ᱠᱟᱜᱼᱟ, ᱢᱮᱱᱠᱷᱟᱱ ᱥᱟᱱᱟᱢ ᱜᱮ ᱥᱟᱹᱦᱤ ᱛᱟᱹᱨᱤᱠᱟ ᱛᱮ ᱡᱩᱫᱤ ᱵᱚᱱ ᱧᱮᱞ ᱠᱮᱭᱟ, ᱛᱚ ᱟᱵᱚᱣᱟᱜ ᱱᱚᱣᱟ ᱨᱮᱭᱟᱜ ᱮᱱᱥᱟᱨ ᱫᱚ ᱦᱩᱭᱩᱜ ᱛᱟᱵᱚᱱᱟ, ᱛᱮᱞᱟ ᱫᱚ ᱦᱩᱭᱩᱜ ᱠᱟᱱ ᱛᱟᱵᱚᱱᱟ, ᱯᱩᱭᱞᱟᱹ ᱫᱚᱠᱚ ᱫᱩᱞᱟ ᱥᱟᱥᱟᱝ ᱫᱟᱜ, ᱥᱟᱶᱛᱮ ᱦᱟᱺᱰᱤ ᱫᱟᱜ ᱟᱨ ᱥᱟᱶᱛᱮ ᱵᱮᱨᱮᱞ ᱫᱟᱜ᱾ ᱛᱚ ᱟᱯᱮ ᱱᱚᱣᱟ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱱᱚᱣᱟ ᱯᱮᱭᱟ ᱯᱮᱭᱟ ᱫᱟᱜ ᱜᱮᱵᱚᱱ ᱫᱩᱞ ᱛᱟᱦᱮᱱᱟ ᱟᱵᱚ ᱱᱚᱣᱟ ᱫᱚ ᱵᱟᱹᱴᱤ ᱨᱮ ᱡᱟᱝ ᱵᱟᱦᱟ ᱟᱹᱨᱩᱵ ᱚᱠᱛᱚ ᱫᱚ᱾ ᱛᱚ ᱟᱥᱚᱜ ᱟᱹᱧ ᱥᱟᱱᱟᱢ ᱠᱚᱜᱮ ᱡᱮ ᱱᱚᱣᱟ ᱠᱩᱠᱞᱤ ᱨᱮᱭᱟᱜ ᱛᱮᱞᱟ ᱯᱮ ᱧᱟᱢ ᱠᱮᱜᱼᱟ᱾ ᱟᱨ ᱱᱚᱝᱠᱟ ᱜᱮ ᱡᱟᱹᱥᱛᱤ ᱥᱮ ᱡᱟᱹᱥᱛᱤ ᱟᱵᱚ ᱠᱚᱢᱮᱱᱴ ᱛᱟᱵᱚᱱ ᱯᱮ, ᱟᱨ ᱟᱨᱚ ᱱᱟᱯᱟᱭ ᱱᱟᱯᱟᱭ ᱠᱩᱠᱞᱤ ᱦᱤᱡᱩᱜᱼᱟ᱾ ᱟᱨ ᱥᱟᱱᱟᱢ ᱠᱚᱜᱮ ᱱᱚᱣᱟ ᱠᱩᱠᱞᱤ ᱨᱮᱭᱟᱜ ᱛᱮᱞᱟ ᱮᱢ ᱨᱮᱭᱟᱜ ᱨᱤᱠᱟᱹᱭ ᱛᱟᱵᱚᱱ ᱯᱮ, ᱟᱨ ᱱᱚᱝᱠᱟ ᱜᱮ ᱯᱨᱟᱭᱤᱡᱽ ᱦᱟᱢᱮᱴ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱨᱮ ᱟᱨ ᱢᱤᱫ ᱫᱷᱟᱣ ᱦᱟᱸᱥᱫᱟ ᱵᱞᱚᱜ ᱯᱟᱦᱴᱟ ᱠᱷᱚᱱ ᱥᱟᱱᱟᱢ ᱠᱚ ᱥᱟᱹᱜᱩᱱ ᱡᱚᱦᱟᱨ᱾